ᱵᱟᱥ, ᱵᱟᱥ, ᱟᱨᱮ᱾ ᱛᱮᱠᱤᱱ ᱢᱟᱫᱟᱜ ᱠᱟᱱᱟ, ᱚᱱᱟᱜᱮ ᱵᱚᱛᱚᱨᱤᱧ ᱵᱩᱡᱷᱟᱹᱣ ᱫᱟ, ᱠᱷᱩᱜ ᱮᱢᱟᱱ ᱠᱟᱱᱟ᱾ ᱡᱚᱦᱟᱨ ᱜᱮ ᱥᱟᱱᱟᱢ ᱠᱚ, ᱟᱨ ᱤᱧ ᱱᱤᱛᱚᱜ ᱢᱤᱱᱟᱹᱧᱟ ᱥᱟᱱᱛᱨᱟᱜᱟᱪᱷᱤ ᱵᱟᱡᱟᱨ ᱨᱮ, ᱵᱟᱥ ᱥᱴᱮᱱᱰ ᱨᱮ, ᱱᱚᱛᱮ ᱥᱩᱨ ᱨᱮ ᱥᱴᱮᱥᱚᱱ ᱢᱮᱱᱟᱜᱼᱟ᱾ ᱱᱤᱛᱚᱜ ᱱᱚᱰᱮ ᱠᱟᱹᱢᱤ ᱪᱟᱞᱟᱜ ᱠᱟᱱᱟ, ᱛᱚ ᱚᱱᱟ ᱠᱷᱟᱹᱛᱤᱨ ᱛᱮ ᱵᱷᱟᱹᱜᱤ ᱴᱷᱤᱠ ᱟᱹᱣᱨᱤ ᱵᱮᱱᱟᱜᱼᱟ᱾ ᱟᱨ ᱱᱤᱛᱚᱜ ᱤᱧᱟᱹᱜ ᱵᱟᱥ ᱢᱮᱱᱟᱜᱼᱟ ᱫᱩᱨᱜᱟᱯᱩᱨ ᱞᱟᱹᱜᱤᱫ ᱛᱮ, ᱟᱨ ᱦᱚᱞᱟ ᱟᱹᱰᱤ ᱠᱷᱟᱨᱟᱯ ᱤᱧ ᱵᱩᱡᱷᱟᱹᱣ ᱠᱮᱫᱟ ᱴᱨᱮᱱ ᱨᱮ, ᱚᱱᱟᱛᱮ ᱵᱞᱚᱜ ᱠᱚᱦᱚᱸ ᱵᱟᱹᱧ ᱵᱮᱱᱟᱣ ᱞᱮᱜᱼᱟ᱾ ᱟᱨ ᱱᱤᱛᱚᱜ ᱤᱧ ᱪᱟᱞᱟᱜ ᱠᱟᱱᱟ ᱫᱩᱨᱜᱟᱯᱩᱨ ᱵᱟᱥ ᱛᱮ, ᱛᱚ ᱵᱟᱥ ᱥᱴᱮᱱᱰ ᱨᱮ ᱢᱤᱱᱟᱹᱧᱟ, ᱛᱟᱺᱜᱤ ᱠᱟᱜ ᱟᱹᱧ ᱵᱟᱥ ᱠᱚᱜᱮ ᱛᱤᱨᱮ ᱦᱤᱡᱩᱜ ᱠᱟᱱᱟ ᱦᱟᱸᱜ᱾ ᱱᱮᱛᱟᱨ ᱫᱚ ᱩᱱᱟᱹᱜ ᱵᱷᱤᱲ ᱵᱟᱹᱱᱩᱜᱼᱟ ᱡᱟᱦᱟᱸ ᱞᱮᱠᱟ ᱞᱟᱦᱟ ᱛᱟᱦᱮᱱ ᱛᱟᱦᱮᱱᱟ, ᱟᱨ ᱱᱤᱛᱚᱜ ᱠᱳᱵᱷᱤᱰ ᱠᱷᱟᱹᱛᱤᱨ ᱛᱮ ᱵᱚᱦᱩᱛ ᱠᱚᱢ ᱜᱮ ᱵᱷᱤᱲ ᱢᱮᱱᱟᱜᱼᱟ᱾ I look at people and I wonder all day, who are you and you are not the one in your way. And then I think about myself and I state, I'm a pretty boss with almost your brain waves. I'm a freak in the sheets, but I got class. I'ma grab an ass if you want it. Best you ever had, give it to you, man. Ooh. ᱛᱚ ᱱᱤᱛᱚᱜ ᱫᱩᱨᱜᱟᱯᱩᱨ ᱤᱧ ᱥᱮᱴᱮᱨ ᱟᱠᱟᱱᱟ᱾ ᱟᱨ ᱥᱮᱴᱮᱨ ᱠᱟᱛᱮ ᱵᱚᱦᱚᱜ ᱠᱚ ᱵᱟᱭ ᱠᱟᱹᱢᱤᱭᱮᱫᱟ᱾ ᱮᱠᱪᱩᱭᱮᱞᱤ ᱵᱚᱦᱚᱜ ᱫᱚ ᱚᱱᱟ ᱠᱷᱟᱹᱛᱤᱨ ᱵᱟᱭ ᱠᱟᱹᱢᱤᱭᱮᱫᱟ, ᱯᱷᱞᱟᱭᱤᱴ ᱨᱮᱭᱟᱜ ᱠᱳᱱᱳ ᱵᱷᱟᱹᱜᱤ ᱴᱷᱤᱠ ᱴᱟᱭᱤᱢ ᱜᱮ ᱵᱟᱭ ᱫᱮᱠᱷᱟᱣ ᱮᱫᱟ᱾ ᱮᱠᱪᱩᱭᱮᱞᱤ ᱫᱮᱠᱷᱟᱣ ᱫᱚ ᱪᱮᱫ ᱞᱮᱠᱟ, ᱢᱤᱫ ᱫᱷᱟᱣ ᱫᱮᱠᱷᱟᱣ ᱮᱫᱟ ᱠᱤ 5 ᱵᱟᱡᱮ ᱢᱮᱱᱟᱜ ᱛᱟᱢᱟ, ᱢᱤᱫ ᱫᱷᱟᱣ ᱫᱮᱠᱷᱟᱣ ᱮᱫᱟ 10 ᱵᱟᱡᱮ ᱢᱮᱱᱟᱜ ᱛᱟᱢᱟ᱾ ᱪᱮᱫ ᱮᱢ ᱞᱟᱹᱭ ᱫᱟᱲᱮᱭᱟᱜᱼᱟ? ᱟᱨ ᱯᱷᱞᱟᱭᱤᱴ ᱱᱟᱢᱵᱟᱨ ᱦᱚᱸ ᱪᱮᱧᱡᱚᱜ ᱠᱟᱱᱟ᱾ ᱟᱫᱚ ᱦᱩᱭ ᱫᱟᱲᱮᱭᱟᱜᱼᱟ ᱚᱱᱟ ᱫᱚ ᱦᱩᱰᱤᱧ ᱮᱭᱟᱨᱯᱳᱨᱴ ᱠᱟᱱᱟ, ᱟᱫᱚ ᱱᱚᱝᱠᱟ ᱯᱨᱚᱵᱞᱮᱢ ᱦᱩᱭᱩᱜ ᱠᱟᱱᱟ᱾ ᱟᱨ ᱵᱟᱠᱷᱟᱱ ᱩᱱᱟᱹᱜ ᱫᱷᱟᱣ ᱴᱨᱟᱵᱷᱮᱞ ᱟᱠᱟᱫᱟᱹᱧ, ᱚᱱᱠᱟ ᱯᱨᱚᱵᱞᱮᱢ ᱢᱟ ᱵᱟᱹᱧ ᱵᱩᱡᱷᱟᱹᱣ ᱞᱮᱜᱼᱟ᱾ ᱟᱨ ᱱᱟᱣᱟ ᱜᱤᱧ ᱦᱤᱡᱩᱜ ᱠᱟᱱᱟ ᱱᱚᱰᱮ ᱦᱚᱸ᱾ ᱯᱷᱟᱥᱴ ᱴᱟᱭᱤᱢ ᱤᱧ ᱫᱩᱨᱜᱟᱯᱩᱨ ᱥᱮᱱᱛᱮ, ᱱᱚᱰᱮ ᱫᱩᱨᱜᱟᱯᱩᱨ ᱨᱮᱭᱟᱜ ᱯᱷᱞᱟᱭᱤᱴ ᱤᱧ ᱥᱟᱵ ᱮᱫᱟ᱾ ᱟᱨ ᱱᱚᱰᱮ ᱮᱭᱟᱨᱯᱳᱨᱴ ᱨᱮᱭᱟᱜ ᱧᱩᱛᱩᱢ ᱦᱚᱸ ᱱᱤᱭᱟᱹ ᱫᱷᱟᱣ ᱜᱤᱧ ᱴᱷᱤᱠᱟᱹ ᱟᱠᱟᱫᱼᱟ᱾ ᱚᱱᱟ ᱞᱟᱦᱟ ᱦᱚᱸ ᱵᱟᱹᱧ ᱵᱟᱲᱟᱭ ᱛᱟᱦᱮᱱᱟ ᱱᱚᱰᱮ ᱮᱭᱟᱨᱯᱳᱨᱴ ᱦᱚᱸ ᱢᱮᱱᱟᱜᱼᱟ ᱢᱮᱱᱛᱮ᱾ ᱟᱨ ᱧᱮᱞ ᱜᱮ ᱪᱮᱫ ᱞᱮᱠᱟ ᱦᱩᱭᱩᱜ ᱠᱟᱱᱟ ᱦᱟᱸᱜ ᱯᱷᱤᱨ, ᱟᱨ ᱪᱮᱫ ᱛᱤᱧ ᱪᱟᱞᱟᱜ ᱠᱟᱱᱟ ᱱᱚᱰᱮ ᱠᱷᱚᱱ ᱦᱟᱸᱜ᱾ ᱟᱨ ᱱᱤᱛᱚᱜ ᱫᱚᱵᱤᱱ ᱵᱟᱰᱟᱭ ᱜᱮᱭᱟ, ᱢᱤᱫᱴᱟᱝ ᱜᱟᱛᱮ ᱠᱚᱲᱟᱭ ᱯᱷᱳᱱ ᱞᱮᱫ ᱛᱟᱦᱮᱱᱟ ᱠᱤ ᱱᱚᱰᱮ ᱡᱚᱝᱥᱚᱱ ᱢᱚᱞ ᱦᱚᱸ ᱢᱮᱱᱟᱜᱼᱟ᱾ ᱛᱚ ᱢᱚᱱᱮ ᱦᱚᱸᱧ ᱢᱚᱱᱮ ᱵᱟᱲᱟᱭᱟ ᱚᱸᱰᱮ ᱪᱟᱞᱟᱜ, ᱟᱨ ᱪᱤᱠᱟᱹᱛᱮ ᱯᱷᱞᱟᱭᱤᱴ ᱤᱧᱟᱹᱜ ᱯᱩᱨᱟᱹᱯᱩᱨᱤ 10 ᱵᱟᱡᱮ ᱟᱠᱟᱫ ᱠᱚ᱾ ᱛᱚ ᱚᱱᱟ ᱱᱤᱛᱚᱜ ᱵᱚᱨᱛᱚᱢᱟᱱ ᱨᱮ ᱪᱮᱫ ᱮᱢ ᱪᱤᱠᱟᱹᱭᱟ? ᱛᱚ ᱚᱱᱟᱜᱤᱧ ᱢᱚᱱᱮᱭᱟ ᱵᱟᱝᱠᱷᱟᱱᱤᱧ ᱪᱟᱞᱟᱜᱼᱟ᱾ ᱠᱩᱞᱤ ᱠᱚ ᱞᱟᱹᱜᱤᱫ ᱚᱴᱳ ᱵᱟᱞᱟ᱾ अंकल, ये जंक्शन मॉल कितना पड़ेगा? ऑटो में 50 रुपये भाड़ा है। 50 रुपये। ᱱᱚᱰᱮ ᱡᱟᱥᱴ 850 ᱢᱤᱴᱟᱨ ᱨᱮᱭᱟᱜ ᱦᱚᱨ ᱠᱟᱱᱟ ᱟᱨ ᱚᱸᱰᱮ ᱞᱟᱹᱭᱮᱜᱼᱟ 50 ᱴᱟᱠᱟ᱾ ᱚᱱᱟ ᱠᱷᱚᱱ ᱵᱷᱟᱜᱮ ᱵᱟᱹᱧ ᱛᱟᱲᱟᱢ ᱫᱟᱲᱮᱭᱟᱜᱼᱟ᱾ I'm the girl that they don't talk about, quiet with a big mouth. Listen for the doubt, then call it. Make you out for what you say. ᱣᱮᱥᱮ ᱵᱷᱤ ᱟᱹᱰᱤᱜᱟᱱ ᱴᱟᱭᱤᱢ ᱢᱮᱱᱟᱜᱼᱟ ᱥᱮ, ᱛᱚ ᱪᱮᱫ ᱮᱢ ᱪᱤᱠᱟᱹᱭᱟ, ᱫᱟᱬᱟ ᱵᱟᱲᱟ ᱢᱟ ᱦᱩᱭᱩᱜ ᱜᱮᱭᱟ, ᱵᱟᱠᱷᱟᱱ ᱴᱟᱭᱤᱢ ᱮᱠᱪᱩᱭᱮᱞᱤ ᱵᱟᱝ ᱯᱟᱥᱚᱜ ᱠᱟᱱᱟ᱾ ᱛᱚ ᱱᱚᱛᱮ ᱨᱮ ᱡᱟᱦᱟᱸ ᱯᱮ ᱧᱮᱞ ᱫᱟᱲᱮᱭᱟᱜᱼᱟ, ᱢᱚᱞ ᱠᱟᱱᱟ, ᱱᱚᱣᱟ ᱫᱚ ᱡᱚᱝᱥᱚᱱ ᱢᱚᱞ ᱠᱟᱱᱟ, ᱫᱩᱨᱜᱟᱯᱩᱨ ᱨᱮᱭᱟᱜ ᱡᱚᱛᱚ ᱠᱷᱚᱱ ᱥᱮᱬᱟ ᱢᱚᱞ ᱠᱟᱱᱟ᱾ ᱟᱨ ᱜᱩᱜᱩᱞ ᱨᱮᱦᱚᱸ ᱧᱮᱞ ᱠᱮᱜᱼᱟ, ᱡᱚᱛᱚ ᱠᱷᱚᱱ ᱜᱮ ᱥᱮᱬᱟ, ᱟᱨ ᱧᱮᱞ ᱛᱮᱦᱚᱸ ᱟᱹᱰᱤ ᱥᱮᱬᱟ ᱜᱮ ᱧᱮᱞᱚᱜ ᱠᱟᱱᱟ᱾ ᱢᱚᱞ ᱫᱚ ᱟᱹᱰᱤ ᱥᱮᱬᱟ ᱜᱮᱭᱟ ᱟᱨ ᱤᱧ ᱢᱟ ᱵᱟᱹᱪᱠᱟᱹᱨ ᱞᱮᱠᱟᱧ ᱧᱮᱞᱚᱜ ᱠᱟᱱᱟ᱾ ᱮᱠᱪᱩᱭᱮᱞᱤ ᱧᱮᱞ ᱜᱤᱧ ᱧᱮᱞ ᱮᱫᱟ ᱪᱮᱫ ᱠᱚᱧ ᱪᱤᱠᱟᱹᱭᱮᱫᱟ ᱦᱟᱸᱜ᱾ ᱪᱮᱛᱟᱱ ᱦᱚᱸ ᱟᱹᱰᱤ ᱞᱟᱹᱭ ᱥᱮ, ᱟᱹᱰᱤ ᱥᱮᱬᱟ ᱧᱮᱞᱚᱜ ᱠᱟᱱᱟ᱾ ᱣᱮᱥᱮ ᱵᱷᱤ ᱦᱟᱛᱟᱣ ᱨᱮᱭᱟᱜ ᱢᱚᱱᱮ ᱵᱟᱹᱱᱩᱜ ᱟᱱᱟ, ᱠᱷᱟᱹᱞᱤ ᱫᱟᱬᱟ ᱵᱟᱲᱟ ᱜᱮ ᱦᱟᱸᱜ᱾ ᱧᱮᱞ ᱜᱮ ᱢᱤᱫᱴᱟᱝ ᱥᱯᱨᱮ ᱵᱟᱞᱟ ᱥᱮᱱᱤᱴᱟᱭᱡᱟᱨ ᱤᱧ ᱦᱟᱛᱟᱣ ᱞᱟᱹᱜᱤᱫ ᱦᱟᱸᱜ᱾ ᱟᱨ ᱚᱱᱠᱟ ᱫᱚ ᱱᱤᱛᱚᱜ ᱫᱚ ᱯᱩᱭᱥᱟᱹ ᱵᱟᱝ ᱠᱷᱚᱨᱪᱟ ᱥᱟᱱᱟᱧ ᱠᱟᱱᱟ᱾ To me, look at every single need. If you got what I need, then oh, I'll take you on like a big deal. Legs you can unseal, key in ignition. Just keep me full like I had a meal once in a while. ᱟᱹᱰᱤ ᱜᱷᱟᱹᱲᱤᱡ ᱤᱧ ᱛᱟᱦᱮᱱᱟ ᱱᱚᱰᱮ ᱢᱚᱞ ᱨᱮ᱾ ᱛᱟᱦᱮᱸ ᱛᱟᱦᱮᱸ ᱛᱮ ᱵᱳᱨ ᱜᱤᱧ ᱵᱩᱡᱷᱟᱹᱣᱮᱫ ᱠᱟᱱ ᱛᱟᱦᱮᱸ, ᱛᱚ ᱢᱚᱱᱮ ᱵᱟᱲᱟᱭ ᱠᱟᱹᱡ ᱡᱩᱥ ᱠᱚ ᱧᱩ ᱞᱮᱜᱮ᱾ ᱮᱠᱪᱩᱭᱮᱞᱤ ᱡᱩᱥ ᱫᱚ ᱵᱟᱝ, ᱠᱳᱞᱰ ᱰᱨᱤᱝᱠ ᱠᱟᱱᱟ᱾ ᱟᱨ ᱢᱚᱞ ᱨᱮ ᱥᱮ ᱵᱚᱦᱩᱛ ᱢᱮᱦᱝᱜᱟ᱾ ᱴᱟᱭᱤᱢ ᱯᱟᱥ ᱟᱨ ᱪᱮᱫ ᱮᱢ ᱪᱤᱠᱟᱹᱭᱟ, ᱟᱹᱰᱤ ᱜᱟᱱ ᱜᱮ ᱴᱟᱭᱤᱢ ᱢᱮᱱᱟᱜᱼᱟ ᱥᱮ, ᱛᱚ ᱚᱱᱟ ᱠᱷᱟᱹᱛᱤᱨ ᱛᱮ ᱪᱮᱫ ᱦᱚᱸ ᱵᱟᱝ ᱪᱤᱠᱟᱹ ᱠᱟᱛᱮ ᱢᱚᱞ ᱨᱮᱜᱮ ᱢᱤᱱᱟᱹᱧᱟ᱾ ᱡᱟᱥᱴ ᱜᱟᱛᱮ ᱠᱚ ᱥᱟᱞᱟᱜ ᱤᱧ ᱠᱟᱛᱷᱟ ᱵᱟᱲᱟᱜ ᱠᱟᱱᱟ᱾ ᱟᱨ ᱣᱮᱥᱮ ᱵᱷᱤ ᱱᱚᱣᱟ ᱤᱧ ᱴᱷᱤᱠᱟᱹᱭᱮᱫᱟ, ᱩᱱᱟᱹᱜ ᱥᱟᱵᱥᱠᱨᱟᱭᱵᱟᱨ ᱦᱩᱭ ᱠᱟᱛᱮ ᱫᱩᱨᱜᱟᱹᱯᱩᱨ ᱨᱮᱱ ᱫᱚ ᱯᱟᱞᱮ ᱵᱚᱦᱩᱛ ᱠᱚᱢ ᱜᱮ ᱢᱮᱱᱟᱜ ᱵᱚᱱᱟ᱾ ᱪᱮᱫ ᱮᱢ ᱞᱟᱹᱭᱟ? I know you like it, can't fight it. I'ma let you ride the wave. I'm New York and you're LA. Come together, feel the shock waves. ᱟᱹᱰᱤ ᱜᱟᱱ ᱜᱮ ᱫᱟᱬᱟ ᱵᱟᱲᱟ ᱦᱩᱭᱱᱟ ᱟᱨ ᱢᱚᱞ ᱠᱚ ᱟᱹᱰᱤ ᱜᱟᱱ ᱜᱮᱧ ᱧᱮᱞ ᱠᱮᱜᱼᱟ᱾ ᱟᱹᱰᱤ ᱜᱟᱱ ᱥᱚᱢᱚᱭ ᱵᱤᱛᱟᱹᱣ ᱦᱩᱭᱱᱟ ᱱᱚᱰᱮ, ᱟᱹᱰᱤ ᱴᱷᱤᱠ ᱵᱩᱡᱷᱟᱹᱣ ᱮᱱᱟ ᱠᱟᱹᱡ ᱨᱮᱦᱚᱸ᱾ ᱜᱟᱛᱮ ᱠᱚᱲᱟ ᱢᱤᱫᱴᱟᱝ ᱦᱤᱡᱩᱜ ᱠᱟᱱᱟ ᱦᱟᱸᱜ, ᱛᱚ ᱩᱱᱤ ᱜᱤᱧ ᱛᱟᱺᱜᱤᱭᱮ ᱠᱟᱱᱟ ᱱᱚᱛᱮ ᱨᱮ ᱦᱟᱸᱜ᱾ ᱩᱱᱤ ᱛᱤᱨᱮ ᱦᱤᱡᱩᱜ ᱠᱟᱱᱟᱭ ᱦᱟᱸᱜ, ᱵᱟᱥ ᱨᱮ ᱛᱚ ᱫᱮᱡ ᱟᱠᱟᱱᱟ ᱦᱟᱸᱜ, ᱟᱥᱟᱱᱥᱳᱞ ᱠᱷᱚᱱᱮ ᱦᱤᱡᱩᱜ ᱠᱟᱱᱟ ᱦᱟᱸᱜ᱾ ᱤᱱᱟᱹ ᱯᱚᱨᱮ ᱧᱮᱞ ᱜᱮ ᱢᱤᱫ ᱥᱟᱶᱛᱮ ᱮᱭᱟᱨᱯᱳᱨᱴ ᱞᱤᱧ ᱪᱟᱞᱟᱜᱼᱟ, ᱤᱱᱟᱹ ᱯᱚᱨᱮ ᱦᱟᱱᱛᱮᱱᱟᱜ ᱠᱟᱹᱢᱤ ᱵᱟᱹᱭ ᱵᱟᱹᱭᱛᱮ ᱠᱚᱨᱟᱣ ᱤᱫᱤ ᱦᱩᱭᱩᱜᱼᱟ᱾ ᱟᱹᱰᱤ ᱜᱷᱟᱹᱲᱤᱡ ᱯᱚᱨᱮ ᱢᱤᱫᱴᱟᱝ ᱜᱟᱛᱮ ᱠᱚᱲᱟᱭ ᱧᱟᱢ ᱟᱠᱟᱱᱟ, ᱤᱭᱩᱴᱤᱭᱩᱵᱽ ᱜᱟᱛᱮ ᱠᱟᱱᱟᱭ, ᱢᱟᱱᱮ ᱠᱤ ᱥᱟᱵᱥᱠᱨᱟᱭᱵᱟᱨ ᱠᱟᱱ ᱛᱟᱵᱚᱱᱟᱭ, ᱟᱵᱚ ᱠᱚ ᱯᱷᱮᱢᱤᱞᱤ ᱨᱤᱱᱤᱡ ᱠᱟᱱ ᱜᱮᱭᱟᱭ᱾ ᱱᱩᱭ ᱟᱹᱰᱤ ᱞᱟᱦᱟ ᱠᱷᱚᱱ ᱠᱟᱛᱷᱟ ᱦᱩᱭ ᱵᱟᱲᱟ ᱦᱩᱭ ᱠᱟᱱ ᱛᱟᱦᱮᱱ ᱜᱮᱭᱟ ᱠᱤ ᱦᱤᱡᱩᱜ ᱢᱮ, ᱦᱚᱦᱚ ᱦᱚᱸᱭ ᱦᱚᱦᱚᱣᱟᱹᱧ ᱠᱟᱱ ᱛᱟᱦᱮᱱᱟ ᱚᱲᱟᱜ, ᱞᱮᱠᱤᱱ ᱚᱱᱠᱟ ᱥᱚᱢᱚᱭ ᱜᱮ ᱵᱟᱝᱟ ᱥᱮ᱾ ᱚ, ᱥᱟᱨᱡᱮᱱ ᱴᱩᱰᱩ ᱛᱟᱭ ᱧᱩᱛᱩᱢ᱾ ᱟᱹᱰᱤ ᱨᱟᱹᱥᱠᱟᱹ ᱜᱮ ᱵᱩᱡᱷᱟᱹᱜᱼᱟ ᱱᱚᱝᱠᱟ ᱡᱩᱫᱤ ᱠᱚ ᱧᱟᱢ ᱞᱮᱱᱠᱷᱟᱱ ᱦᱟᱨᱮᱠ ᱡᱟᱭᱜᱟ ᱨᱮ᱾ ᱢᱟᱱᱮ ᱱᱤᱡᱮ ᱱᱤᱡᱮ ᱦᱚᱲᱮ ᱧᱟᱯᱟᱢ ᱞᱮᱠᱷᱟᱱ ᱫᱚ ᱠᱟᱹᱡ ᱦᱚᱸ ᱵᱷᱚᱨᱚᱥᱟᱢ ᱵᱩᱡᱷᱟᱹᱣᱟ᱾ ᱦᱮᱸ, ᱵᱷᱚᱨᱥᱟ᱾ ᱚᱱᱟ ᱛᱮᱜᱮ ᱤᱧ ᱦᱚᱸ ᱡᱚᱠᱷᱚᱱ ᱤᱭᱩᱴᱤᱭᱩᱵ ᱨᱮ ᱯᱨᱚᱛᱷᱚᱢ ᱨᱮᱜᱮ ᱧᱮᱞ ᱠᱟᱹᱫᱟᱹᱧ, ᱛᱟᱨᱯᱚᱨ ᱯᱩᱨᱟᱹᱴᱟ ᱦᱚᱸ ᱵᱟᱹᱧ ᱧᱮᱞ ᱠᱟᱫᱟ ᱚᱱᱟ ᱵᱷᱤᱰᱤᱭᱳ᱾ ᱦᱮᱸ᱾ ᱚᱨᱫᱷᱮᱠ ᱧᱮᱞ ᱠᱟᱹᱫᱟᱹᱧ, ᱛᱚ ᱱᱚᱝᱠᱟ ᱫᱚ ᱫᱩᱨᱜᱟᱯᱩᱨ ᱪᱟᱞᱟᱜ ᱠᱟᱱ ᱜᱮᱭᱟ᱾ ᱴᱷᱤᱠ ᱜᱮᱭᱟ, ᱛᱟᱦᱞᱮ ᱦᱟᱯᱳᱭ, ᱛᱟᱦᱞᱮ ᱠᱚᱱᱴᱟᱠᱴ ᱱᱟᱢᱵᱟᱨ ᱢᱮᱱᱟᱜ ᱜᱮᱭᱟ᱾ ᱦᱮᱸ᱾ ᱛᱟᱦᱞᱮ ᱠᱚᱱᱴᱟᱠᱴ ᱞᱟᱹᱜᱤᱫ᱾ ᱢᱟᱱᱮ ᱫᱤᱠᱩ ᱠᱚ ᱥᱮ ᱵᱷᱚᱨᱥᱟ ᱞᱮᱠᱟ ᱵᱟᱝ ᱴᱷᱤᱠᱟᱹᱜᱼᱟ, ᱡᱟᱦᱟᱸ ᱛᱤᱱᱟᱹᱜ ᱟᱵᱚ ᱥᱟᱱᱛᱟᱲ ᱞᱮᱠᱟ ᱵᱩᱡᱷᱟᱹᱜᱼᱟ ᱡᱟᱦᱟᱱᱟᱜ ᱨᱮᱜᱮ᱾ ᱮᱠᱪᱩᱭᱮᱞᱤ ᱟᱹᱞᱤᱧ ᱫᱚ ᱯᱩᱨᱩᱞᱤᱭᱟᱹ ᱨᱮ ᱦᱚᱲ ᱠᱟᱱᱟ᱾ ᱟᱪᱪᱷᱟ᱾ ᱟᱨ ᱱᱚᱛᱮᱱᱟᱜ ᱨᱚᱲ ᱠᱟᱹᱡ ᱵᱷᱮᱜᱟᱨ ᱵᱷᱮᱜᱟᱨ ᱜᱮᱭᱟ ᱥᱮ? ᱦᱮᱸ, ᱱᱚᱰᱮ ᱠᱟᱱᱟ ᱢᱟᱱᱟ ᱠᱚ ᱨᱚᱲᱟ ᱥᱮ ᱱᱚᱛᱮ ᱫᱚ? ᱦᱮᱸ, ᱠᱟᱱᱟ, ᱛᱟᱨᱯᱚᱨᱮ ᱱᱟ ᱵᱮᱥᱤ ᱠᱚᱨᱮ ᱵᱮᱥᱤ ᱠᱚ ᱨᱚᱲᱟ᱾ ᱱᱟ ᱵᱮᱥᱤ ᱠᱚ ᱨᱚᱲᱟ ᱥᱮ? ᱪᱮᱫ ᱢᱤᱫ ᱫᱷᱟᱣ ᱵᱮᱱ ᱞᱟᱹᱭ ᱠᱮᱫ, ᱟᱹᱞᱤᱧ ᱵᱟᱹᱞᱤᱧ ᱴᱷᱤᱠᱟᱹ ᱫᱟᱲᱮᱭᱟᱫᱟ᱾ ᱯᱷᱳᱱ ᱛᱮ ᱪᱮᱫ ᱵᱮᱱ ᱞᱟᱹᱭᱮᱫ ᱛᱟᱦᱮᱱᱟ? ᱪᱮᱫ ᱞᱮᱠᱟ ᱡᱮ? ᱮᱠᱞᱟ ᱜᱮᱭᱟᱵᱤᱱ ᱫᱚ ᱪᱮᱫ ᱞᱮᱠᱟ ᱠᱚ ᱞᱟᱹᱭᱟ? ᱦᱮᱸ᱾ ᱦᱮᱸ᱾ ᱮᱠᱟᱭ ᱜᱮᱵᱮᱱ ᱦᱮᱡ ᱠᱟᱱᱟ ᱥᱮ? ᱦᱳᱭ, ᱮᱠᱟᱭ ᱜᱮᱵᱤᱱ ᱦᱮᱡ ᱠᱟᱱᱟ, ᱦᱳᱭ, ᱚᱱᱮ ᱚᱱᱟ ᱠᱟᱛᱷᱟ ᱜᱮ᱾ ᱚᱱᱟ ᱫᱚ ᱚᱱᱠᱟ ᱮᱠᱟᱭ ᱜᱮᱵᱤᱱ ᱦᱮᱡ ᱠᱟᱱᱟ᱾ ᱟᱞᱮ ᱚᱱᱛᱮ ᱫᱚ ᱵᱚᱞᱮ ᱮᱠᱞᱟ ᱜᱮᱵᱤᱱ ᱦᱮᱡ ᱠᱟᱱᱟ᱾ ᱦᱮᱸ, ᱚᱱᱟ ᱫᱚ ᱟᱵᱮᱱ ᱟᱸᱡᱚᱢ ᱧᱚᱜ ᱛᱮ ᱟᱹᱞᱤᱧᱟᱜ ᱩᱱᱟᱹᱜ ᱵᱚᱛᱚᱨ ᱦᱚᱸ ᱵᱟᱝ ᱵᱩᱡᱷᱟᱹᱜᱼᱟ, ᱪᱤᱠᱟᱹᱛᱮ ᱟᱢ ᱫᱚ ᱜᱚᱴᱟ ᱫᱷᱟᱨᱟ ᱜᱮᱢ ᱧᱮᱞ ᱟᱠᱟᱫᱼᱟ, ᱤᱧ ᱫᱚ ᱚᱠᱟᱨᱮ ᱱᱚᱰᱮ ᱫᱚ ᱦᱮᱡ ᱜᱮ ᱵᱟᱝ ᱦᱟᱸᱜ᱾ ᱟᱨ ᱛᱚ ᱱᱤᱛᱚᱜ ᱞᱤᱧ ᱪᱟᱞᱟᱜ ᱠᱟᱱᱟ ᱥᱤᱴᱤ ᱥᱮᱱᱴᱟᱨ᱾ ᱟᱨ ᱤᱱᱟᱹ ᱯᱚᱨᱮ ᱦᱟᱱᱛᱮ ᱞᱮ ᱪᱟᱞᱟᱜ ᱢᱚᱱᱮ ᱦᱩᱭᱩᱜ ᱠᱟᱱᱟ ᱦᱟᱸᱜ, ᱮᱭᱟᱨᱯᱳᱨᱴ ᱥᱮᱱ ᱦᱟᱸᱜ᱾ ᱟᱨ ᱱᱤᱛᱚᱜ ᱨᱮᱜᱮ ᱯᱷᱤᱨ ᱪᱤᱠᱟᱹᱛᱮ ᱱᱩᱭ ᱦᱚᱸ ᱨᱩᱣᱟᱹᱲ ᱜᱮᱭᱟ ᱦᱟᱸᱜ, ᱚᱱᱟ ᱠᱷᱟᱹᱛᱤᱨ ᱛᱮᱞᱤᱧ ᱢᱚᱱᱮᱭᱮᱫᱟ᱾ ᱟᱨ ᱧᱮᱞ ᱜᱮ ᱵᱟᱠᱷᱟᱱ ᱦᱟᱸᱜ ᱯᱷᱤᱨ ᱳᱞᱟ ᱵᱩᱠ ᱠᱟᱛᱮ ᱞᱮ Shock waves. ᱟᱨ ᱱᱩᱭ ᱢᱤᱫᱴᱟᱝ ᱧᱮᱞᱮ ᱯᱮ, ICF ᱠᱚᱲᱟ, ᱯᱷᱤᱴᱟᱨ ᱠᱚᱲᱟ ᱱᱩᱭ ᱫᱚ᱾ ᱥᱮᱱᱤᱴᱟᱭᱡᱟᱨ ᱠᱚ ᱤᱭᱩᱡᱽ ᱢᱮᱭᱟ ᱞᱟᱦᱟ, ᱵᱟᱢ ᱴᱷᱤᱠᱟᱹᱭᱮᱫᱟᱢ? ᱞᱟᱦᱟ ᱟᱯᱮ ᱦᱚᱸ ᱪᱩᱯ ᱢᱮ, ᱵᱟᱢ ᱴᱷᱤᱠᱟᱹᱭᱮᱫᱟ᱾ ᱱᱤᱛᱚᱜ ᱠᱳᱨᱳᱱᱟ ᱪᱟᱞᱟᱜ ᱠᱟᱱᱟ ᱥᱮ? ᱛᱚᱵᱮ ᱯᱷᱤᱨ ᱤᱱᱟᱹ ᱯᱚᱨᱮ ᱜᱮ ᱦᱟᱛ ᱢᱤᱞᱟᱹᱭᱟ, ᱵᱟᱠᱷᱟᱱ ᱵᱟᱝ᱾ ᱠᱟᱹᱡ ᱯᱨᱤᱱᱴ ᱟᱣᱩᱴ ᱨᱮᱭᱟᱜ ᱠᱟᱹᱢᱤ ᱢᱮᱱᱟᱜᱼᱟ, ᱚᱱᱟ ᱵᱚᱱ ᱠᱚᱨᱟᱣ ᱞᱮᱜᱮ, ᱤᱱᱟᱹ ᱯᱚᱨᱮ ᱟᱨᱦᱚᱸ ᱵᱚᱱ ᱧᱟᱯᱟᱢᱟ᱾ ᱫᱩᱨᱜᱟᱯᱩᱨ ᱮᱭᱟᱨᱯᱳᱨᱴ ᱫᱟᱜ ᱫᱟᱜ ᱛᱮ᱾ बस, बस, अरे। अरे यार, भयंकर पानी है सच में, लेकिन। आराम से, आराम से। ᱠᱟᱴᱟ ᱦᱚᱸ ᱦᱟᱞᱠᱟ ᱦᱟᱞᱠᱟ ᱞᱚᱦᱚᱫ ᱠᱟᱱᱟ, ᱞᱮᱠᱤᱱ ᱦᱟᱞᱠᱟ ᱦᱟᱞᱠᱟ ᱫᱚ ᱤᱱᱟᱹᱜ ᱪᱟᱞᱟᱜ ᱜᱮᱭᱟ᱾ अरे खतरा एयरपोर्ट है सच में। अब मान गए काहे का, यहाँ पे बहुत रिस्क है। Awesome, we are awesome, brother. Left, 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 ᱱᱚᱛᱮ᱾ Airport, airport. Time खत्म नहीं। किधर से जाना है? किधर से जाना है बताइए जल्दी, इधर से इधर। हाँ। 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 घूमने नहीं, चेन्नई जाना है। ᱡᱟᱭᱦᱳᱠ, ᱟᱫᱚ ᱱᱮᱛᱟᱨ ᱫᱚ ᱞᱮᱯᱷᱴ᱾ ᱱᱟᱦᱤ, ᱚᱲᱟᱜ ᱞᱮ ᱦᱤᱡᱩᱜ ᱠᱟᱱᱟ᱾ ᱛᱮ ᱦᱚᱲ ᱢᱮᱱᱟᱜ ᱠᱚᱣᱟ᱾ ᱚᱠᱟ ᱛᱮᱞᱮ ᱦᱤᱡᱩᱜ? ᱯᱩᱭᱥᱟᱹ ᱮᱢ ᱠᱟᱛᱮ ᱞᱮ ᱵᱚᱞᱚᱱ ᱠᱟᱱᱟ ᱵᱷᱟᱭᱟ᱾ ᱛᱚᱵᱮ? ᱟᱨ ᱢᱮᱱᱫᱟ ᱪᱟᱞᱟᱜ ᱢᱮ ᱨᱤᱴᱟᱨᱱ᱾ मतलब एयरपोर्ट घूमने का जगह उधर नहीं गया, आपको मिला ही। अंदर भी घुसने नहीं देगा तू। ᱱᱤᱛᱚᱜ ᱞᱤᱧ ᱫᱟᱬᱟᱱ ᱠᱟᱱᱟ ᱫᱩᱨᱜᱟᱯᱩᱨ ᱮᱭᱟᱨᱯᱳᱨᱴ ᱨᱮ᱾ ᱪᱤᱠᱟᱹᱛᱮ ᱜᱚᱴᱟ ᱜᱮ ᱯᱷᱟᱸᱠᱟ ᱦᱟ, ᱜᱚᱴᱟ ᱜᱮ ᱱᱚᱝᱠᱟ ᱞᱟᱴᱟ ᱢᱮᱱᱟᱜᱼᱟ᱾ ᱟᱨ ᱵᱚᱞᱚ ᱦᱚᱸ ᱵᱟᱠᱚ ᱵᱚᱞᱚ ᱦᱚᱪᱚᱣᱟᱜ ᱠᱟᱱᱟ, ᱯᱨᱚᱵᱞᱮᱢ ᱫᱚ ᱚᱱᱟ ᱠᱟᱱᱟ᱾ ᱱᱤᱛᱚᱜ ᱡᱟᱦᱟᱸᱭ ᱠᱚ ᱮᱠᱫᱚᱢ ᱵᱟᱹᱭᱦᱟᱹᱲ ᱥᱮᱫ ᱨᱮ ᱢᱮᱱᱟᱜᱼᱟ, ᱯᱩᱨᱟᱹ ᱠᱷᱟᱹᱞᱤ ᱡᱟᱭᱜᱟ ᱨᱮ᱾ ᱵᱟᱹᱫᱽ ᱵᱟᱹᱭᱦᱟᱹᱲ ᱨᱮ ᱢᱮᱱᱟᱜᱼᱟ᱾ ᱟᱨ ᱱᱤᱛᱚᱜ ᱫᱷᱟᱹᱨᱤᱡ ᱦᱚᱸ ᱜᱮᱴ ᱵᱚᱱᱫᱚ ᱜᱮᱭᱟ᱾ ᱟᱨ ᱡᱟᱦᱟᱸᱭ ᱠᱚ ᱟᱹᱰᱤ ᱞᱟᱜᱟᱣ ᱠᱚ ᱦᱮᱡ ᱟᱠᱟᱱ ᱛᱟᱦᱮᱱᱟ, ᱩᱱᱠᱩ ᱠᱚ ᱦᱚᱸ ᱢᱮᱱᱟᱜ ᱠᱚᱜᱮᱭᱟ᱾ ᱟᱨ ᱢᱟᱱᱮ ᱮᱠᱪᱩᱭᱮᱞᱤ ᱱᱚᱰᱮ ᱥᱮ ᱫᱚᱠᱟᱱ ᱠᱚᱨᱮᱱᱟᱜ ᱥᱩᱵᱤᱫᱷᱟ ᱵᱟᱹᱱᱩᱜ ᱟᱱᱟ᱾ ᱡᱩᱫᱤ ᱡᱟᱦᱟᱸᱭ ᱟᱹᱰᱤ ᱞᱟᱦᱟᱭ ᱦᱮᱡ ᱟᱠᱟᱱᱟ, ᱯᱷᱤᱨ ᱡᱚᱢ ᱧᱩ ᱪᱤᱠᱟᱹᱛᱮ, ᱵᱚᱦᱩᱛ ᱦᱚᱨᱚᱵᱚᱨᱚ᱾ ᱟᱨ ᱳᱭᱥᱮ ᱵᱷᱤ ᱱᱤᱛᱚᱜ ᱢᱟ ᱵᱟᱝ ᱦᱟᱛᱟᱣ ᱫᱚᱨᱠᱟᱨ, ᱮᱱᱛᱮ ᱨᱮᱦᱚᱸ ᱢᱤᱫᱴᱟᱝ ᱫᱚᱠᱟᱱ ᱛᱟᱦᱮᱸ ᱞᱮᱱᱠᱷᱟᱱ ᱫᱚ ᱨᱮᱸᱜᱮᱡ ᱵᱩᱡᱷᱟᱹᱜ ᱜᱮᱭᱟ ᱥᱮ, ᱦᱚᱲ ᱥᱩᱵᱤᱫᱷᱟ ᱞᱟᱹᱜᱤᱫ ᱛᱮ᱾ ᱚᱱᱟ ᱦᱚᱸ ᱵᱟᱹᱱᱩᱜ ᱟᱱᱟ᱾ ᱱᱤᱛᱚᱜ ᱵᱟᱨᱦᱮ ᱨᱮ ᱢᱮᱱᱟᱜ ᱞᱮᱭᱟ, ᱫᱩᱲᱩᱵ ᱵᱟᱲᱟ ᱠᱟᱱᱟᱞᱮ᱾ ᱪᱮᱫ ᱦᱚᱸ ᱵᱮᱵᱚᱥᱛᱷᱟ ᱵᱟᱹᱱᱩᱜᱼᱟ ᱥᱮ, ᱚᱱᱟ ᱠᱷᱟᱹᱛᱤᱨ ᱜᱮ ᱯᱨᱚᱵᱞᱮᱢ ᱫᱚ ᱵᱩᱡᱷᱟᱹᱜ ᱠᱟᱱᱟ᱾ ᱦᱟᱱᱛᱮ ᱞᱟᱭᱤᱱ ᱩᱫᱩᱜ ᱟᱠᱚ ᱢᱮ᱾ ᱟᱨ ᱟᱹᱰᱤ ᱟᱹᱰᱤ ᱥᱟᱨᱦᱟᱣ ᱱᱩᱭᱤᱧ ᱢᱮᱛᱟᱭ ᱠᱟᱱᱟ, ᱜᱚᱢᱠᱮ ᱛᱟᱹᱠᱤᱱ ᱟᱹᱰᱤ ᱜᱷᱟᱹᱲᱤᱡ ᱢᱮᱱᱟᱜ ᱠᱤᱱᱟ, ᱱᱤᱛᱚᱜ ᱫᱷᱟᱹᱨᱤᱡ ᱠᱚᱞᱤᱧ ᱣᱮᱴ ᱟᱠᱟᱫ ᱞᱤᱧᱟ ᱠᱤᱱ᱾ ᱟᱹᱞᱤᱧ ᱞᱤᱧ ᱢᱮᱛᱟᱭ ᱠᱟᱱ ᱜᱮᱭᱟ ᱠᱤ ᱚᱲᱟᱜ ᱪᱟᱞᱟᱜ ᱢᱮ, ᱟᱹᱰᱤ ᱜᱟᱱ ᱜᱮ ᱧᱤᱫᱟᱹᱭᱮᱱᱟ᱾ ᱞᱟᱹᱭᱟ, "ᱵᱟᱝ ᱜᱮ, ᱟᱹᱵᱤᱱ ᱫᱮᱡ ᱠᱟᱛᱮ ᱜᱮᱞᱤᱧ ᱪᱟᱞᱟᱜᱼᱟ᱾" ᱴᱷᱤᱠ ᱜᱮᱭᱟ ᱛᱚᱵᱮ᱾ ᱴᱷᱤᱠ᱾ ᱟᱨ ᱢᱮᱥᱮᱡᱽ ᱜᱚᱫ ᱠᱟᱜ ᱢᱮ, ᱦᱮᱸ, ᱢᱮᱥᱮᱡᱽ ᱠᱷᱚᱱ ᱠᱚᱞ ᱢᱮ, ᱦᱮᱸ, ᱡᱩᱫᱤ ᱚᱲᱟᱜ ᱥᱮᱴᱮᱨ ᱞᱮᱱᱠᱷᱟᱱ᱾ ᱴᱷᱤᱠ ᱜᱮᱭᱟ ᱛᱚᱵᱮ, ᱦᱮᱸ? ᱴᱷᱤᱠ᱾ ᱦᱮᱸ, ᱴᱷᱤᱠ ᱜᱮᱭᱟ᱾ ᱴᱷᱤᱠ ᱜᱮᱭᱟ᱾ ᱵᱟᱭ, ᱵᱟᱭ, ᱵᱟᱭ᱾ 10 ᱵᱟᱡᱟᱜ ᱠᱟᱱᱟ, ᱱᱤᱛᱚᱜ ᱱᱟ ᱠᱚ ᱵᱚᱞᱚ ᱦᱚᱪᱚᱣᱟᱜ ᱠᱟᱱᱟ ᱵᱷᱤᱛᱨᱤ ᱥᱮᱱ᱾ ᱵᱟᱠᱷᱟᱱ ᱩᱱᱟᱹᱜ ᱜᱷᱟᱹᱲᱤᱡ ᱟᱞᱮ ᱵᱟᱨᱦᱮ ᱨᱮᱜᱮ ᱞᱮ ᱛᱟᱦᱮᱸ ᱠᱟᱱ ᱛᱟᱦᱮᱱᱟ᱾ ᱚᱱᱟ ᱫᱚ ᱱᱤᱛ ᱦᱚᱸ ᱵᱟᱠᱚ ᱡᱷᱤᱡ ᱟᱠᱟᱫᱟ᱾ ᱚᱱᱟ ᱦᱚᱸ ᱱᱤᱛᱚᱜ ᱟᱹᱣᱨᱤ ᱠᱚ ᱡᱷᱤᱡᱟ᱾ ᱞᱮᱠᱤᱱ ᱯᱷᱞᱟᱭᱤᱴ ᱛᱤᱨᱮ ᱦᱤᱡᱩᱜᱼᱟ, ᱚᱱᱟ ᱟᱛᱟ ᱯᱟᱛᱟ ᱵᱟᱹᱱᱩᱜ ᱟᱱᱟ᱾ ᱮᱠ ᱥᱮ ᱮᱠ ᱯᱨᱚᱵᱞᱮᱢ ᱞᱟᱭᱤᱯᱷ ᱢᱮ, ᱱᱚᱝᱠᱟ ᱫᱚ ᱯᱷᱞᱟᱭᱤᱴ ᱫᱮᱡᱚᱜ ᱨᱮᱫᱚ ᱛᱮᱦᱮᱧ ᱦᱚᱸ ᱱᱚᱝᱠᱟ ᱯᱨᱚᱵᱞᱮᱢ ᱯᱷᱮᱥ ᱦᱩᱭᱩᱜ ᱠᱟᱱᱟ᱾ ᱪᱮᱫ ᱮᱢ ᱞᱟᱹᱭᱟ, ᱪᱟᱞᱟᱜ ᱢᱟ ᱦᱩᱭᱩᱜ ᱜᱮᱭᱟ᱾ ᱢᱚᱡᱽᱵᱩᱨᱤ᱾ ᱢᱚᱡᱽᱵᱩᱨᱤ ᱡᱚᱛᱚ ᱦᱚᱲᱟᱜ ᱜᱮ᱾ ᱵᱟᱝ ᱫᱚ᱾ ᱪᱤᱠᱟᱹᱭᱮᱱᱟ ᱮᱱᱠᱷᱟᱱ ᱫᱚ? ᱱᱤᱛᱚᱜ ᱚᱱᱟ ᱯᱷᱟᱭᱱᱟᱞᱤ ᱵᱷᱤᱛᱤᱨ ᱞᱮ ᱵᱚᱞᱚ ᱟᱠᱟᱱᱟ᱾ ᱟᱨ ᱤᱧ ᱢᱟ ᱠᱟᱹᱡ ᱠᱟᱹᱡ ᱤᱧ ᱢᱟᱫᱟᱜ ᱠᱟᱱᱟ, ᱚᱱᱟᱜᱮ ᱵᱚᱛᱚᱨ ᱤᱧ ᱵᱩᱡᱷᱟᱹᱣ ᱮᱫᱟ, ᱡᱩᱫᱤ ᱠᱷᱩᱜ ᱮᱢᱟᱱ ᱠᱟᱱᱟ᱾ ᱟᱨ ᱱᱚᱰᱮ ᱮᱥᱤ ᱪᱟᱹᱞᱩ ᱟᱠᱟᱱᱟ, ᱛᱚᱠᱷᱚᱱ ᱟᱨᱦᱚᱸ ᱨᱮᱭᱟᱲ ᱥᱟᱵᱤᱧ ᱠᱟᱱᱟ ᱦᱟᱸᱜ᱾ ᱚᱱᱠᱟᱧ ᱴᱷᱤᱠᱟᱹᱭᱮᱫᱟ᱾ ᱪᱤᱠᱟᱹᱛᱮ ᱢᱤᱫ ᱫᱷᱟᱣ ᱢᱟ ᱵᱟᱨᱦᱮ ᱨᱤᱧ ᱠᱷᱩᱜ ᱠᱮᱫ ᱜᱮ, ᱟᱹᱪᱷᱤᱢ ᱠᱮᱫ ᱢᱟᱱᱮ, ᱠᱷᱩᱜ ᱫᱚ ᱵᱟᱝᱟ᱾ ᱟᱨ ᱟᱨ ᱦᱟᱞᱠᱟ ᱦᱟᱞᱠᱟ ᱢᱟᱫᱟ ᱜᱤᱧ ᱵᱩᱡᱷᱟᱹᱣ ᱮᱫᱟ, ᱚᱱᱟᱜᱮ ᱵᱚᱛᱚᱨ ᱵᱩᱡᱷᱟᱹᱜ ᱠᱟᱱᱟ᱾ ᱮᱠᱪᱩᱭᱮᱞᱤ ᱱᱤᱛᱚᱜ ᱩᱱᱟᱹᱜ ᱯᱷᱚᱨᱢᱟᱞᱤᱴᱤ ᱯᱩᱨᱟᱹ ᱦᱩᱭᱩᱜ ᱠᱟᱱᱟ ᱡᱮ ᱟᱞᱚᱯᱮ ᱞᱟᱹᱭᱟ, ᱟᱹᱰᱤᱜᱟᱱ ᱠᱟᱹᱢᱤ, ᱢᱟᱱᱮ ᱵᱚᱦᱩᱛ ᱥᱞᱳᱞᱤ ᱟᱨ ᱠᱚ ᱠᱟᱹᱢᱤᱭᱮᱫᱟ ᱱᱚᱰᱮ᱾ ᱡᱚᱛᱚ ᱠᱤᱪᱷᱩ ᱦᱩᱭᱱᱟ, ᱟᱨ ᱥᱤᱠᱩᱨᱤᱴᱤ ᱠᱚ ᱦᱩᱭᱱᱟ, ᱟᱨ ᱡᱚᱛᱚ ᱠᱤᱪᱷᱩ ᱠᱟᱛᱮ ᱱᱤᱛᱚᱜ ᱤᱧ ᱪᱟᱞᱟᱜ ᱠᱟᱱᱟ᱾ ᱟᱨ ᱱᱤᱛᱚᱜ ᱵᱟᱡᱟᱜ ᱠᱟᱱᱟ 4 ᱵᱟᱡᱮ ᱟᱨ ᱟᱞᱮ ᱵᱟᱨᱦᱮ ᱥᱮᱫ ᱞᱮ ᱩᱰᱩᱠ ᱠᱟᱱᱟ᱾ ᱪᱤᱠᱟᱹᱛᱮ ᱵᱟᱹᱭ ᱵᱟᱹᱭᱛᱮ ᱥᱮᱛᱟᱜ ᱤᱫᱤᱜᱼᱟ ᱦᱟᱸᱜ, ᱟᱨ ᱞᱮ ᱢᱚᱱᱮ ᱠᱟᱜ ᱪᱚᱞᱚ ᱪᱟ ᱠᱚᱵᱚᱱ ᱧᱩᱭᱟ ᱵᱤᱱᱟᱹ ᱫᱟᱹᱛᱟᱹᱱᱤ ᱠᱟᱛᱮ ᱜᱮ᱾ ᱚᱠᱟᱨᱮᱢ ᱫᱟᱹᱛᱟᱹᱱᱤᱜᱼᱟ ᱱᱤᱛᱚᱜ ᱫᱚ ᱮᱭᱥᱮ ᱵᱷᱤ? ᱤᱱᱟᱹ ᱯᱚᱨᱮ ᱳᱞᱟ ᱵᱩᱠ ᱦᱩᱭᱩᱜᱼᱟ, ᱟᱨ ᱱᱚᱛᱮ ᱨᱮ ᱫᱟᱜ ᱮᱫᱟᱭ᱾ ᱛᱚ ᱤᱧ ᱢᱟᱧ ᱢᱚᱱᱮᱭᱮᱫ ᱛᱟᱦᱮᱱᱟ ᱠᱤ ᱵᱟᱭᱤᱠ ᱣᱟᱞᱟ ᱳᱞᱟ ᱛᱤᱧ ᱪᱟᱞᱟᱜᱼᱟ, ᱞᱮᱠᱤᱱ ᱱᱚᱝᱠᱟ ᱫᱟᱜ ᱞᱮᱠᱷᱟᱱ ᱫᱚ ᱯᱷᱤᱨ ᱟᱨᱦᱚᱸ 300-400 ᱨᱮᱭᱟᱜ ᱪᱩᱱᱟ ᱞᱟᱜᱟᱣ ᱤᱧᱟ ᱵᱮᱯᱷᱟᱞᱛᱩ ᱛᱮ᱾ ᱟᱨ ᱡᱩᱫᱤ ᱵᱟᱭ ᱫᱟᱜ ᱞᱮᱠᱷᱟᱱ ᱫᱚ ᱦᱩᱱᱟᱹᱝ ᱵᱟᱭᱤᱠ ᱛᱮᱠᱷᱟᱱ ᱫᱚ 200 ᱠᱷᱟᱱ ᱛᱮᱠᱚ ᱥᱮᱴᱮᱨᱤᱧ ᱠᱟᱱ ᱛᱟᱦᱮᱱᱟ, ᱞᱮᱠᱤᱱ ᱢᱚᱡᱽᱵᱩᱨᱤ ᱨᱮ ᱧᱮᱞ ᱜᱮ ᱠᱚᱨᱟᱣ, ᱡᱩᱫᱤ ᱵᱟᱭ ᱥᱩᱨ ᱠᱷᱟᱱ ᱫᱚ ᱦᱟᱸᱜ ᱢᱚᱡᱽᱵᱩᱨᱤ ᱨᱮ ᱠᱚᱨᱟᱣ ᱜᱮ ᱦᱩᱭᱩᱜᱼᱟ ᱦᱟᱸᱜ, ᱟᱨ ᱵᱟᱠᱷᱟᱱ ᱫᱚ ᱵᱟᱭᱤᱠ ᱛᱮᱜᱮ ᱪᱟᱞᱟᱣ ᱦᱩᱭᱩᱜᱼᱟ ᱦᱟᱸᱜ᱾ ᱨᱳᱰ ᱦᱚᱸ ᱵᱟᱝ ᱠᱟᱱ ᱜᱮᱭᱟ᱾ ᱛᱟᱢᱤᱞᱱᱟᱰᱩ ᱦᱮᱡ ᱞᱮᱱᱠᱷᱟᱱ ᱜᱮ ᱪᱟᱭ ᱨᱮᱱᱟᱜ ᱟᱫᱚᱛ ᱵᱮᱱᱟᱜᱼᱟ, ᱦᱮᱸ ᱥᱮ ᱵᱟᱝ? ᱪᱤᱠᱟᱹᱛᱮ ᱟᱵᱚ ᱚᱱᱛᱮ ᱫᱚ ᱩᱱᱟᱹᱜ ᱫᱚ ᱪᱟᱭ ᱵᱟᱠᱚ ᱧᱩᱭᱟ, ᱡᱟᱦᱟᱸ ᱞᱮᱠᱟ ᱱᱚᱰᱮ ᱡᱟᱦᱟᱸ ᱛᱤᱱᱟᱹᱜ ᱠᱚ ᱧᱩᱭᱟ ᱪᱟᱭ᱾ ᱦᱮᱸ, ᱵᱷᱟᱜᱮ ᱜᱮ ᱵᱩᱡᱷᱟᱹᱜ ᱠᱟᱱᱟ, ᱢᱚᱪᱟ ᱠᱚ ᱢᱚᱴᱟᱢᱩᱴᱤ ᱯᱷᱨᱮᱥ ᱫᱷᱟᱨᱟ ᱵᱩᱡᱷᱟᱹᱜ ᱠᱟᱱᱟ ᱪᱟ ᱧᱩ ᱛᱮ᱾